ᱦᱮᱞᱳ, ᱥᱟᱱᱟᱢ ᱠᱚ ᱡᱚᱦᱟᱨ᱾ ᱤᱧ ᱜᱮ ᱥᱩᱱᱤᱞ ᱥᱚᱨᱮᱱ, ᱟᱨ ᱱᱚᱣᱟ ᱫᱟ ᱥᱩᱱᱤᱞ ᱥᱚᱨᱮᱱ ᱤᱭᱩᱴᱩᱵᱽ ᱪᱮᱱᱮᱞ ᱨᱮ ᱟᱯᱮ ᱥᱟᱱᱟᱢ ᱧᱮᱧᱮᱞᱤᱭᱟᱹ ᱵᱚᱭᱦᱟ ᱟᱨ ᱢᱤᱥᱨᱟ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱵᱤᱥᱮᱥ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱛᱮᱦᱮᱧ ᱵᱚᱱ ᱵᱤᱥᱮᱥ ᱵᱚᱱ ᱜᱟᱞᱢᱟᱨᱟᱣᱟ᱾ ᱟᱨ ᱛᱮᱦᱮᱧᱟᱜ ᱱᱚᱣᱟ ᱫᱚ ᱢᱤᱫ ᱨᱤᱯᱞᱟᱭ ᱵᱷᱤᱰᱤᱭᱳ ᱠᱟᱱᱟ ᱟᱵᱚᱨᱮᱱ ᱢᱟᱱ ᱥᱩᱠᱩᱢᱟᱨ ᱥᱚᱨᱮᱱ ᱞᱟᱹᱜᱤᱫ ᱛᱮ᱾ ᱟᱨ ᱥᱩᱠᱩᱢᱟᱨ ᱥᱚᱨᱮᱱ ᱡᱤ, ᱟᱢ ᱡᱟᱦᱟᱸ ᱨᱮᱜᱮ ᱢᱮᱱᱟᱜ ᱢᱮ, ᱯᱟᱥᱮᱡ ᱱᱚᱣᱟ ᱵᱷᱤᱰᱤᱭᱳᱢ ᱧᱮᱞᱮᱫ ᱠᱷᱟᱱ ᱟᱹᱰᱤ ᱫᱷᱮᱭᱟᱱ ᱛᱮ ᱟᱸᱡᱚᱢ ᱢᱮ, ᱱᱚᱣᱟ ᱫᱚ ᱟᱢ ᱞᱟᱹᱜᱤᱫ ᱠᱟᱱᱟ ᱵᱤᱥᱮᱥ᱾ ᱟᱨ ᱛᱮᱦᱮᱧ ᱢᱤᱫᱴᱮᱱ ᱟᱢᱟᱜ ᱤᱱᱴᱟᱨᱵᱷᱤᱭᱩ ᱧᱮᱞ ᱠᱟᱛᱮ, ᱟᱢᱟᱜ ᱵᱷᱤᱰᱤᱭᱳ ᱧᱮᱞ ᱠᱟᱛᱮ ᱟᱹᱰᱤ ᱢᱚᱱᱨᱮ ᱫᱩᱠ ᱤᱧ ᱵᱩᱡᱷᱟᱹᱣ ᱠᱮᱫᱟ, ᱟᱨ ᱚᱱᱟᱛᱮ ᱱᱚᱣᱟ ᱵᱷᱤᱰᱤᱭᱳ ᱵᱤᱥᱮᱥ ᱟᱢ ᱞᱟᱹᱜᱤᱫ ᱠᱟᱱᱟ᱾ ᱡᱮ ᱛᱮᱦᱮᱧ ᱥᱟᱱᱛᱷᱟᱞ ᱯᱟᱨᱜᱟᱱᱟ ᱨᱮᱭᱟᱜ ᱥᱟᱱᱛᱷᱟᱞ ᱥᱚᱢᱟᱡᱽ ᱵᱟᱵᱚᱫ ᱨᱮ ᱢᱤᱫ ᱵᱟᱨ ᱠᱟᱛᱷᱟᱢ ᱨᱚᱲ ᱠᱮᱫᱟ, ᱟᱨ ᱱᱚᱣᱟ ᱫᱚ ᱡᱟᱦᱟᱸᱢ ᱨᱚᱲ ᱠᱮᱫᱟ, ᱱᱚᱣᱟ ᱫᱚ ᱤᱧᱟᱹᱜ ᱵᱤᱪᱟᱹᱨ ᱛᱮ ᱵᱷᱩᱞᱮᱢ ᱨᱚᱲ ᱠᱟᱫᱟ᱾ ᱟᱨ ᱚᱱᱟ ᱦᱤᱥᱟᱹᱵ ᱛᱮ ᱟᱢ ᱫᱚ ᱫᱤᱥᱚᱢ ᱦᱚᱲ ᱴᱷᱮᱱ ᱤᱠᱟᱹ ᱠᱚᱭ ᱡᱟᱹᱨᱩᱲ ᱠᱟᱱ ᱛᱟᱢᱟ ᱡᱮ ᱥᱟᱱᱛᱷᱟᱞ ᱯᱟᱨᱜᱟᱱᱟ ᱨᱮ, ᱥᱟᱱᱛᱷᱟᱞ ᱥᱚᱢᱟᱡᱽ ᱨᱮ ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜᱼᱟ, ᱱᱚᱣᱟ ᱫᱚ ᱫᱷᱚᱨᱚᱢ ᱵᱤᱥᱮᱥ ᱛᱮᱫᱚ ᱢᱟᱹᱡᱷᱤ ᱫᱚ ᱵᱟᱠᱚ ᱵᱟᱦᱟᱞᱚᱜᱼᱟ᱾ ᱥᱟᱱᱛᱷᱟᱞ ᱯᱟᱨᱜᱟᱱᱟ ᱨᱮᱭᱟᱜ ᱥᱟᱱᱛᱷᱟᱞ ᱥᱚᱢᱟᱡᱽ ᱨᱮ ᱡᱟᱦᱟᱸ ᱫᱷᱚᱨᱚᱢ ᱨᱮᱱ ᱜᱮ ᱥᱟᱱᱛᱷᱟᱞ ᱦᱚᱲ ᱠᱚ ᱢᱮᱱᱟᱜ ᱠᱚ, ᱩᱱᱠᱩ ᱢᱟᱹᱡᱷᱤ ᱯᱟᱨᱜᱟᱱᱟ ᱵᱮᱵᱚᱥᱛᱷᱟ ᱨᱮᱠᱚ ᱫᱩᱲᱩᱵ ᱫᱟᱲᱮᱭᱟᱜᱼᱟ, ᱵᱟᱦᱟᱞ ᱫᱟᱲᱮᱭᱟᱜᱼᱟ ᱠᱚ᱾ ᱚᱱᱟ ᱫᱚ ᱥᱚᱝᱵᱤᱫᱷᱟᱱᱤᱠ ᱚᱫᱷᱤᱠᱟᱨ ᱠᱟᱱᱟ᱾ ᱥᱚᱝᱵᱤᱫᱷᱟᱱ ᱡᱩᱫᱤ ᱟᱢᱮᱢ ᱢᱟᱱᱟᱣ ᱵᱟᱛᱟᱣ ᱮᱫᱟ, ᱯᱷᱩᱨᱜᱟᱹᱞ ᱵᱷᱟᱨᱚᱛ ᱫᱤᱥᱚᱢ ᱨᱮ ᱛᱟᱦᱮᱱᱤᱡ ᱠᱟᱱᱟᱢ, ᱛᱚᱵᱮ ᱟᱢ ᱥᱚᱝᱵᱤᱫᱷᱟᱱᱮᱢ ᱢᱟᱱᱟᱣ ᱵᱟᱛᱟᱣᱟ᱾ ᱟᱨ ᱡᱩᱫᱤ ᱥᱚᱝᱵᱤᱫᱷᱟᱱᱮᱢ ᱢᱟᱱᱟᱣᱮᱫᱼᱟ, ᱛᱚᱵᱮ ᱱᱚᱣᱟ ᱢᱟᱹᱡᱷᱤ ᱵᱮᱵᱚᱥᱛᱷᱟ ᱨᱮ ᱡᱟᱦᱟᱸ ᱫᱷᱚᱨᱚᱢ ᱦᱚᱲ ᱜᱮ ᱢᱟᱹᱡᱷᱤ ᱠᱚ ᱪᱟᱞᱟᱣ ᱫᱟᱲᱮᱭᱟᱜᱼᱟ᱾ ᱱᱚᱣᱟ ᱫᱚ ᱥᱚᱝᱵᱤᱫᱷᱟᱱᱤᱠ ᱨᱩᱯᱨᱮᱠᱷᱟ, ᱨᱩᱯ ᱫᱷᱟᱨᱟ ᱛᱮᱧ ᱞᱟᱹᱭᱟᱢ ᱠᱟᱱᱟ᱾ ᱟᱨ ᱡᱩᱫᱤ ᱠᱷᱟᱹᱞᱤ ᱥᱟᱱᱛᱟᱞ ᱥᱚᱢᱟᱡᱽ ᱨᱮ ᱠᱷᱟᱹᱞᱤ ᱡᱟᱦᱮᱨ ᱯᱩᱡᱟᱹ ᱦᱚᱲ ᱜᱮ ᱢᱟᱹᱡᱷᱤ ᱠᱚ ᱵᱮᱱᱟᱜᱼᱟ, ᱛᱚ ᱱᱚᱣᱟᱛᱮ ᱥᱟᱱᱛᱟᱞ ᱮᱨᱤᱭᱟ ᱨᱮ ᱤᱥᱟᱹᱭ ᱦᱚᱲ ᱟᱨ ᱵᱤᱫᱤᱱ ᱦᱚᱲ, ᱢᱟᱱᱮ ᱥᱟᱨᱱᱟ ᱟᱨ ᱤᱥᱟᱹᱭ ᱛᱟᱞᱟᱨᱮ ᱞᱟᱹᱲᱦᱟᱹᱭ ᱡᱷᱚᱜᱽᱲᱟ ᱦᱩᱭ ᱫᱟᱲᱮᱭᱟᱜᱼᱟ, ᱡᱟᱱᱟᱢ ᱫᱟᱲᱮᱭᱟᱜᱼᱟ᱾ ᱦᱤᱱᱫᱤ ᱛᱮᱠᱚ ᱢᱮᱱ ᱞᱮᱠᱟ, ᱢᱟᱱᱮ ᱫᱟᱝᱜᱟ ᱦᱩᱭ ᱫᱟᱲᱮᱭᱟᱜᱼᱟ, ᱢᱟᱱᱮ ᱞᱟᱹᱲᱦᱟᱹᱭ ᱛᱟᱯᱟᱢ ᱦᱩᱭ ᱫᱟᱲᱮᱭᱟᱜᱼᱟ ᱤᱥᱟᱹᱭ ᱦᱚᱲ ᱟᱨ ᱥᱟᱨᱱᱟ ᱫᱷᱚᱨᱚᱢ ᱡᱟᱦᱮᱨ ᱯᱩᱡᱟᱹ ᱦᱚᱲ ᱛᱟᱞᱟᱨᱮ᱾ ᱚᱱᱟ ᱤᱭᱟᱹᱛᱮ ᱱᱚᱝᱠᱟᱱ ᱵᱚᱭᱟᱱ ᱵᱟᱡᱤ ᱫᱚ ᱟᱞᱚᱢ ᱵᱚᱭᱟᱱ ᱵᱟᱡᱤᱭᱟ, ᱟᱨ ᱵᱟᱝᱠᱷᱟᱱ ᱟᱢᱟᱜ ᱵᱚᱭᱟᱱ ᱵᱟᱡᱤ ᱛᱮ, ᱟᱢᱟᱜ ᱠᱟᱛᱷᱟ ᱛᱮ ᱥᱟᱱᱛᱟᱞ ᱥᱚᱢᱟᱡᱽ ᱨᱮ ᱥᱮᱸᱜᱮᱞ ᱞᱟᱜᱟᱣ ᱦᱩᱭ ᱫᱟᱲᱮᱭᱟᱜᱼᱟ᱾ ᱚᱱᱟ ᱤᱭᱟᱹᱛᱮ ᱫᱟᱭᱟ ᱠᱟᱛᱮ ᱟᱢ ᱴᱷᱮᱱ ᱱᱮᱦᱚᱨ ᱢᱮᱱᱟᱜᱼᱟ, ᱱᱚᱝᱠᱟᱱᱟᱜ ᱵᱚᱭᱟᱱ ᱵᱟᱡᱤ ᱫᱚ ᱟᱞᱚᱢ ᱮᱢᱟ᱾ ᱢᱟᱱᱮ ᱥᱟᱱᱛᱟᱞ ᱥᱚᱢᱟᱡᱽ ᱨᱮ ᱢᱟᱹᱡᱷᱤ ᱫᱚ ᱡᱟᱦᱟᱸ ᱫᱷᱚᱨᱚᱢ ᱦᱚᱲ ᱜᱮᱠᱚ ᱵᱟᱦᱟᱞ ᱫᱟᱲᱮᱭᱟᱜᱼᱟ, ᱟᱢᱟᱜ ᱢᱮᱱ ᱞᱮᱠᱟ ᱛᱮᱫᱚ ᱵᱟᱝ ᱦᱩᱭᱩᱜᱼᱟ᱾ ᱠᱷᱟᱹᱞᱤ ᱡᱟᱦᱮᱨ ᱯᱩᱡᱟᱹ ᱦᱚᱲ ᱫᱚ ᱢᱟᱹᱡᱷᱤ ᱫᱚ ᱵᱟᱠᱚ ᱪᱟᱞᱟᱣ ᱫᱟᱲᱮᱭᱟᱜᱼᱟ, ᱥᱟᱱᱟᱢ ᱦᱚᱲ ᱠᱚ ᱪᱟᱞᱟᱣ ᱫᱟᱲᱮᱭᱟᱜᱼᱟ᱾ ᱱᱚᱣᱟ ᱫᱚ ᱥᱟᱝᱵᱤᱫᱷᱟᱱᱤᱠ ᱯᱚᱫᱽ ᱠᱟᱱᱟ᱾ ᱟᱨ ᱠᱟᱛᱷᱟ ᱛᱟᱦᱮᱸᱭᱮᱱᱟ, ᱢᱟᱱᱮ, ᱡᱟᱹᱛ ᱯᱟᱹᱨᱤᱥ ᱨᱮᱭᱟᱜ᱾ ᱛᱮᱦᱮᱧ ᱛᱤᱱᱟᱹᱜ ᱦᱚᱲ ᱠᱚ ᱤᱥᱟᱹᱭ ᱟᱠᱟᱱᱟ, ᱩᱱᱠᱩ ᱫᱚ ᱡᱟᱹᱛ ᱯᱟᱹᱨᱤᱥ ᱥᱮ ᱢᱮᱱᱫᱟ, ᱩᱱᱠᱩ ᱫᱚ ᱤᱝᱞᱮᱱᱰ ᱨᱮᱱᱟᱝ ᱡᱟᱹᱛ ᱯᱟᱹᱨᱤᱥ ᱠᱚ ᱦᱟᱛᱟᱣ ᱢᱟ, ᱥᱚᱨᱮᱱ, ᱠᱤᱥᱠᱩ, ᱢᱟᱨᱰᱤ, ᱢᱩᱨᱢᱩ, ᱱᱚᱣᱟ ᱠᱚ ᱤᱠᱟᱹ ᱠᱟᱜ ᱢᱟ᱾ ᱱᱚᱣᱟ ᱫᱚ ᱮᱠᱟᱞ ᱵᱷᱩᱞᱮᱢ ᱨᱚᱲ ᱮᱫᱟ᱾ ᱛᱮᱦᱮᱧ ᱟᱵᱚ ᱥᱚᱢᱟᱡᱽ ᱨᱮᱱ ᱦᱚᱲ ᱦᱚᱯᱚᱱ ᱠᱚ ᱮᱴᱟᱜ ᱮᱴᱟᱜ ᱫᱷᱚᱨᱚᱢ ᱠᱚ ᱟᱯᱱᱟᱨ ᱠᱟᱫᱟ᱾ ᱦᱩᱭ ᱫᱟᱲᱮᱭᱟᱜᱼᱟ ᱟᱫᱚᱢ ᱦᱚᱲ ᱫᱚ ᱢᱩᱥᱞᱤᱢ ᱫᱷᱚᱨᱚᱢ ᱨᱮ ᱢᱮᱱᱟᱜ ᱠᱚᱣᱟ, ᱟᱭᱢᱟ ᱚᱱᱠᱟᱧ ᱵᱟᱰᱟᱭ ᱟᱠᱟᱫ ᱠᱚᱣᱟ᱾ ᱟᱨᱦᱚᱸ ᱚᱱᱠᱟ ᱟᱭᱢᱟᱧ ᱵᱟᱲᱟᱭ ᱟᱠᱟᱫ ᱠᱚᱣᱟ, ᱡᱟᱦᱟᱸ ᱫᱚ ᱛᱮᱦᱮᱧ ᱦᱤᱱᱫᱩ ᱫᱷᱚᱨᱚᱢ ᱠᱚ ᱟᱯᱱᱟᱨ ᱠᱟᱫᱟ, ᱦᱤᱱᱫᱩ ᱯᱩᱡᱟ ᱨᱮᱠᱚ ᱵᱮᱱᱟᱣ ᱟᱠᱟᱱᱟ, ᱦᱤᱱᱫᱩ ᱫᱷᱚᱨᱚᱢ ᱨᱮ ᱢᱮᱱᱟᱜ ᱠᱚᱣᱟ, ᱢᱩᱨᱛᱤ ᱫᱮᱵᱟ ᱥᱮᱵᱟ ᱨᱮ ᱢᱮᱱᱟᱜ ᱠᱚᱣᱟ᱾ ᱟᱨ ᱪᱮᱫ ᱩᱱᱠᱩ ᱫᱚ ᱢᱤᱥᱨᱟ ᱯᱟᱱᱰᱮ ᱡᱟᱹᱛ ᱯᱟᱹᱨᱤᱥ ᱦᱩᱭ ᱡᱟᱹᱨᱩᱲ ᱠᱟᱱᱟ ᱟᱢᱟᱜ ᱢᱮᱱ ᱞᱮᱠᱟ ᱛᱮᱫᱚ? ᱛᱮᱦᱮᱧ ᱚᱱᱠᱟᱱ ᱟᱹᱰᱤ ᱩᱛᱟᱹᱨ ᱦᱚᱲ ᱢᱮᱱᱟᱜ ᱠᱚᱣᱟ ᱤᱧ ᱱᱚᱡᱚᱨ ᱨᱮ, ᱥᱮ ᱟᱭᱢᱟ ᱦᱚᱲ ᱚᱱᱠᱟᱧ ᱵᱟᱰᱟᱭ ᱠᱚᱣᱟ, ᱢᱟᱨᱟᱝ ᱢᱟᱨᱟᱝ ᱦᱚᱲ, ᱚᱞ ᱯᱟᱲᱦᱟᱜ ᱦᱚᱲ ᱠᱟᱱᱟ ᱠᱚ, ᱡᱟᱦᱟᱸᱭ ᱫᱚ ᱤᱥᱟᱹᱭ ᱦᱚᱸᱠᱚ ᱵᱟᱝ ᱠᱟᱱᱟ ᱟᱨ ᱡᱟᱦᱮᱨ ᱯᱩᱡᱟᱹ ᱦᱚᱲ ᱦᱚᱸᱠᱚ ᱵᱟᱝ ᱠᱟᱱᱟ᱾ ᱫᱮᱵᱤ ᱫᱮᱣᱛᱟ ᱠᱚ ᱢᱟᱱᱟᱣ ᱵᱟᱛᱟᱣᱮᱫ ᱠᱚᱣᱟ ᱟᱨ ᱦᱤᱱᱫᱩ ᱫᱷᱚᱨᱚᱢ ᱨᱮᱱᱟᱜ ᱨᱤᱛᱤ ᱨᱮᱣᱟᱡᱽ ᱞᱮᱠᱟ ᱠᱚ ᱪᱟᱞᱟᱜ ᱠᱟᱱᱟ᱾ ᱛᱮᱦᱮᱧ ᱟᱹᱰᱤ ᱩᱛᱟᱹᱨ ᱦᱚᱲ ᱠᱚ ᱥᱟᱛᱥᱟᱝ ᱨᱮ ᱢᱮᱱᱟᱜ ᱠᱚᱣᱟ, ᱟᱫᱚᱢ ᱦᱚᱲ ᱦᱤᱱᱫᱩ ᱨᱮ ᱢᱮᱱᱟᱜ ᱠᱚᱣᱟ, ᱡᱟᱦᱟᱸᱭ ᱫᱚ ᱨᱟᱢ ᱥᱮᱵᱟ ᱦᱚᱲ ᱠᱟᱱᱟ ᱠᱚ, ᱚᱱᱠᱟᱜᱮ ᱵᱚᱡᱽᱨᱚᱝ ᱵᱟᱞᱤ ᱥᱮᱵᱟ ᱦᱚᱲ ᱠᱟᱱᱟ ᱠᱚ᱾ ᱟᱹᱰᱤ ᱩᱛᱟᱹᱨ ᱚᱱᱠᱟᱱ ᱦᱚᱲ ᱢᱮᱱᱟᱜ ᱠᱚᱣᱟ, ᱡᱟᱦᱟᱸᱭ ᱫᱚ ᱥᱤᱵ ᱥᱚᱝᱠᱚᱨ ᱫᱮᱵᱟ ᱥᱮᱵᱟ ᱦᱚᱲ ᱠᱟᱱᱟ ᱠᱚ, ᱡᱟᱦᱟᱸᱭ ᱫᱚ ᱫᱩᱨᱜᱟ ᱵᱷᱚᱠᱛ ᱠᱟᱱᱟ ᱠᱚ, ᱜᱚᱱᱮᱥ ᱵᱷᱚᱠᱛ ᱠᱟᱱᱟ ᱠᱚ, ᱚᱱᱠᱟ ᱟᱹᱰᱤ ᱞᱮᱠᱟᱱ ᱫᱮᱵᱟ ᱥᱮᱵᱟ ᱦᱚᱲ ᱢᱮᱱᱟᱜ ᱠᱚᱣᱟ᱾ ᱩᱱᱠᱩ ᱵᱟᱵᱚᱫ ᱦᱚᱸ ᱟᱢᱟᱜ ᱪᱮᱫ ᱚᱯᱤᱱᱤᱭᱚᱱ ᱠᱟᱱᱟ, ᱵᱟᱲᱟᱭ ᱥᱟᱱᱟᱭᱤᱧᱟ᱾ ᱡᱩᱫᱤ ᱤᱥᱟᱹᱭ ᱦᱚᱲ ᱠᱚ ᱤᱝᱞᱮᱱᱰ ᱨᱮᱱᱟᱜ ᱡᱟᱹᱛ ᱯᱟᱹᱨᱤᱥ ᱠᱚ ᱦᱟᱢᱮᱴᱟ, ᱦᱟᱛᱟᱣᱟ, ᱛᱚᱵᱮ ᱩᱱᱠᱩ ᱦᱤᱱᱫᱩ ᱫᱷᱚᱨᱚᱢ ᱨᱮᱱᱟᱜ ᱫᱮᱵᱟ ᱥᱮᱵᱟ ᱦᱚᱲ ᱫᱚ ᱪᱮᱫ ᱡᱟᱹᱛ ᱯᱟᱹᱨᱤᱥ ᱠᱚ ᱦᱟᱛᱟᱣᱟ, ᱚᱱᱟ ᱦᱚᱸ ᱱᱟᱥᱮ ᱵᱟᱲᱟᱭ ᱦᱚᱪᱚ ᱵᱚᱱ ᱢᱮ ᱫᱤᱥᱚᱢ ᱦᱚᱲ᱾ ᱟᱨ ᱠᱟᱛᱷᱟ ᱛᱟᱦᱮᱱᱟ ᱚᱞ ᱪᱤᱠᱤ ᱨᱮᱱᱟᱜ᱾ ᱱᱚᱣᱟ ᱫᱚ ᱢᱤᱫᱴᱮᱱ ᱥᱠᱨᱤᱯᱴ ᱠᱟᱱᱟ, ᱞᱤᱯᱤ ᱠᱟᱱᱟ᱾ ᱱᱚᱣᱟ ᱫᱚ ᱮᱠᱮᱱ ᱡᱟᱦᱮᱨ ᱯᱩᱡᱟᱹ ᱦᱚᱲ ᱞᱟᱹᱜᱤᱫ ᱫᱚ ᱵᱟᱝ ᱠᱟᱱᱟ, ᱫᱷᱮᱭᱟᱱ ᱫᱚᱦᱚᱭ ᱢᱮ᱾ ᱱᱚᱣᱟ ᱫᱚ ᱢᱤᱫᱴᱮᱱ ᱥᱠᱨᱤᱯᱴ ᱠᱟᱱᱟ, ᱟᱨ ᱱᱚᱣᱟ ᱥᱠᱨᱤᱯᱴ ᱫᱚ ᱡᱟᱦᱟᱸᱭ ᱦᱚᱲ ᱜᱮᱠᱚ ᱦᱟᱢᱮᱴ ᱫᱟᱲᱮᱭᱟᱜᱼᱟ, ᱦᱟᱛᱟᱣ ᱫᱟᱲᱮᱭᱟᱜᱼᱟ ᱠᱚ, ᱞᱟᱲᱪᱟᱲ ᱫᱟᱲᱮᱭᱟᱜᱼᱟ ᱠᱚ᱾ ᱟᱨ ᱡᱟᱦᱟᱸ ᱵᱤᱨᱳᱫᱷ ᱨᱮᱱᱟᱜ ᱠᱟᱛᱷᱟ ᱠᱟᱱᱟ, ᱥᱚᱝᱵᱤᱫᱷᱟᱱ ᱨᱮ ᱥᱟᱱᱟᱢ ᱦᱚᱲ ᱜᱮ ᱵᱤᱨᱳᱫᱷ ᱨᱮᱱᱟᱜ ᱥᱮ ᱟᱠᱚᱣᱟᱜ ᱯᱚᱥ ᱫᱚᱦᱚᱭ ᱞᱟᱹᱜᱤᱫ ᱚᱫᱷᱤᱠᱟᱨ ᱢᱮᱱᱟᱜ ᱛᱟᱠᱚᱣᱟ᱾ ᱡᱟᱦᱟᱸᱭ ᱵᱟᱠᱚ ᱠᱩᱥᱤᱭᱟᱜᱼᱟ, ᱩᱱᱠᱩ ᱠᱚ ᱵᱤᱨᱳᱫᱷᱟ, ᱡᱟᱦᱟᱸᱭ ᱠᱚ ᱠᱩᱥᱤᱭᱟᱜᱼᱟ, ᱩᱱᱠᱩ ᱠᱚ ᱟᱯᱱᱟᱨᱟ᱾ ᱚᱱᱟ ᱫᱚ ᱟᱯᱱᱟᱨ ᱤᱪᱪᱷᱟᱹ ᱠᱟᱱᱟ᱾ ᱚᱱᱟ ᱤᱭᱟᱹᱛᱮ ᱱᱚᱣᱟ ᱨᱮ ᱫᱷᱚᱨᱚᱢ ᱨᱮᱱᱟᱜ ᱮᱝᱜᱮᱞ ᱫᱚ ᱟᱞᱚᱵᱚᱱ ᱟᱹᱜᱩᱭ ᱢᱟ᱾ ᱢᱟᱱᱮ ᱪᱤᱠᱤ ᱨᱮ ᱡᱟᱦᱟᱸ ᱚᱞ ᱪᱤᱠᱤ ᱨᱮᱱᱟᱝ ᱱᱤᱛᱚᱝ ᱞᱟᱹᱲᱦᱟᱹᱭ ᱛᱟᱯᱟᱢ ᱪᱟᱞᱟᱜ ᱠᱟᱱᱟ, ᱱᱚᱣᱟ ᱨᱮ ᱫᱷᱚᱨᱚᱢ ᱫᱚ ᱛᱟᱞᱟᱨᱮ ᱟᱞᱚᱵᱚᱱ ᱟᱹᱜᱩᱭ ᱢᱟ᱾ ᱫᱷᱚᱨᱚᱢ ᱥᱚᱢᱵᱚᱱᱫᱷᱤ ᱫᱚ ᱵᱟᱝ ᱠᱟᱱᱟ᱾ ᱟᱨ ᱵᱟᱝᱠᱷᱟᱱ ᱟᱢᱟᱜ ᱱᱚᱣᱟ ᱵᱚᱭᱟᱱᱵᱟᱡᱤ ᱛᱮ, ᱟᱢᱟᱜ ᱞᱮᱠᱪᱟᱨ ᱛᱮ ᱥᱟᱱᱛᱟᱲ ᱥᱚᱢᱟᱡᱽ ᱨᱮ, ᱢᱟᱱᱮ, ᱟᱵᱚ ᱡᱟᱦᱮᱨ ᱯᱩᱡᱟᱹ ᱦᱚᱲ ᱟᱨ ᱤᱥᱟᱹᱭ ᱦᱚᱲ ᱛᱟᱞᱟᱨᱮ ᱢᱤᱫᱴᱮᱱ ᱞᱟᱹᱲᱦᱟᱹᱭ ᱛᱟᱯᱟᱢ ᱦᱩᱭ ᱫᱟᱲᱮᱭᱟᱜᱼᱟ, ᱟᱨ ᱚᱱᱠᱟᱛᱮ ᱟᱹᱰᱤ ᱩᱛᱟᱹᱨ ᱦᱚᱲᱟᱜ ᱱᱩᱠᱥᱟᱱ ᱦᱩᱭ ᱫᱟᱲᱮᱭᱟᱜᱼᱟ᱾ ᱟᱵᱚ ᱥᱚᱢᱟᱡᱽ ᱨᱮᱱᱟᱜ ᱜᱮ ᱱᱩᱠᱥᱟᱱ ᱦᱩᱭᱩᱜᱼᱟ᱾ ᱢᱟᱱᱮ, ᱮᱴᱟᱜ ᱦᱚᱲ ᱠᱚ ᱯᱷᱟᱭᱫᱟ ᱠᱚ ᱩᱴᱷᱟᱹᱣᱟ, ᱟᱨ ᱟᱵᱚ ᱦᱚᱲ ᱦᱚᱲ ᱜᱮ, ᱟᱵᱚ ᱥᱟᱱᱛᱟᱞ ᱥᱟᱱᱛᱟᱞ ᱜᱮ ᱟᱵᱚ ᱮᱯᱮᱨ ᱦᱮᱸᱰᱮᱡ ᱛᱟᱦᱮᱱᱟ, ᱟᱵᱚ ᱞᱟᱹᱲᱦᱟᱹᱭ ᱛᱟᱯᱟᱢ ᱨᱮᱵᱚᱱ ᱛᱟᱦᱮᱱᱟ, ᱟᱨ ᱚᱱᱠᱟᱛᱮ ᱟᱵᱚᱣᱟᱜ ᱥᱚᱢᱟᱡᱽ ᱫᱚ ᱛᱤᱥ ᱦᱚᱸ ᱵᱟᱝ ᱞᱟᱦᱟᱜᱼᱟ᱾ ᱚᱱᱟᱛᱮ ᱫᱟᱭᱟ ᱠᱟᱛᱮ ᱟᱢᱟᱜ ᱡᱟᱦᱟᱸ ᱵᱚᱭᱟᱱᱮᱢ ᱮᱢ ᱠᱟᱫᱟ, ᱡᱟᱦᱟᱸ ᱤᱱᱴᱟᱨᱵᱷᱤᱭᱩᱢ ᱮᱢ ᱠᱟᱫᱟ, ᱱᱚᱣᱟ ᱨᱮ ᱫᱤᱥᱚᱢ ᱦᱚᱲ ᱴᱷᱮᱱ ᱟᱢ ᱫᱚ ᱢᱟᱹᱯᱷᱤ ᱠᱚᱭ ᱡᱟᱹᱨᱩᱲ ᱠᱟᱱ ᱛᱟᱢᱟ, ᱡᱩᱫᱤ ᱦᱩᱫᱤᱥ ᱵᱤᱪᱟᱹᱨ ᱢᱮᱱᱟᱜ ᱛᱟᱢᱟ᱾ ᱟᱨ ᱮᱱᱛᱮ ᱨᱮᱦᱚᱸ ᱟᱢ ᱵᱟᱢ ᱥᱚᱡᱷᱮᱜᱼᱟ, ᱟᱢ ᱟᱢᱟᱜ ᱵᱚᱭᱟᱱᱵᱟᱡᱤ ᱣᱟᱯᱚᱥ ᱵᱟᱢ ᱮᱢᱟ, ᱟᱨ ᱱᱚᱣᱟ ᱨᱮ ᱟᱢ ᱠᱟᱛᱷᱟ ᱵᱟᱢ ᱫᱚᱦᱚᱭᱟ, ᱢᱟᱹᱯᱷᱤ ᱵᱟᱢ ᱠᱚᱭᱟ, ᱮᱸᱰᱮᱠᱷᱟᱱ ᱟᱢ ᱞᱟᱹᱜᱤᱫ ᱫᱚ ᱨᱟᱸᱪᱤ ᱨᱮᱭᱟᱜ ᱠᱟᱸᱠᱮ ᱨᱮ ᱯᱟᱜᱚᱞ ᱦᱚᱥᱯᱤᱴᱟᱞ, ᱢᱟᱱᱮ ᱢᱮᱱᱴᱟᱞ ᱦᱚᱥᱯᱤᱴᱟᱞ ᱨᱮ ᱟᱢ ᱞᱟᱹᱜᱤᱫ ᱫᱚ ᱤᱱᱛᱮᱡᱟᱢ ᱟᱹᱰᱤ ᱩᱥᱟᱹᱨᱟ ᱦᱩᱭᱩᱜᱼᱟ᱾ ᱚᱱᱟ ᱤᱭᱟᱹᱛᱮ ᱡᱟᱦᱟᱸᱭ ᱧᱮᱧᱮᱞᱤᱭᱟᱹ ᱵᱚᱭᱦᱟ ᱟᱨ ᱢᱤᱥᱨᱟ ᱠᱚ ᱱᱚᱣᱟ ᱵᱷᱤᱰᱤᱭᱳ ᱯᱮ ᱧᱮᱞᱮᱫ ᱠᱟᱱᱟ, ᱫᱟᱭᱟ ᱠᱟᱛᱮ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱟᱨ ᱡᱟᱦᱟᱸᱭ ᱯᱮ ᱱᱟᱣᱟ ᱜᱮᱭᱟ ᱥᱟᱵᱥᱠᱨᱟᱭᱤᱵ ᱛᱟᱵᱚᱱ ᱯᱮ, ᱡᱮᱢᱚᱱ ᱱᱚᱝᱠᱟ ᱜᱮ ᱟᱨᱦᱚᱸ ᱱᱟᱣᱟ ᱱᱟᱣᱟ ᱵᱷᱤᱰᱤᱭᱳ ᱯᱮ ᱧᱟᱢ ᱫᱟᱲᱮᱭᱟᱜᱼᱟ᱾ ᱟᱨ ᱵᱤᱥᱮᱥ ᱱᱚᱣᱟ ᱵᱷᱤᱰᱤᱭᱳ ᱫᱚ ᱮᱠᱟᱞ ᱥᱮᱭᱟᱨ ᱯᱮ, ᱮᱠᱟᱞ ᱥᱮᱭᱟᱨ ᱯᱮ, ᱚᱱᱠᱟ ᱥᱮᱭᱟᱨ ᱯᱮ ᱡᱮᱢᱚᱱ ᱥᱩᱠᱩᱢᱟᱨ ᱦᱟᱹᱵᱤᱡ ᱥᱮᱴᱮᱨᱚᱜ, ᱟᱨ ᱥᱩᱠᱩᱢᱟᱨ ᱵᱟᱲᱟᱭ ᱫᱟᱲᱮᱭᱟᱜ ᱡᱮ ᱤᱧ ᱫᱚ ᱪᱮᱫ ᱤᱧ ᱨᱚᱲ ᱠᱮᱫᱟ ᱢᱮᱱᱛᱮ, ᱩᱱᱤ ᱯᱚᱪᱷᱛᱟᱣᱟ ᱦᱤᱡᱩᱜᱼᱟᱭ᱾ ᱟᱨ ᱫᱤᱥᱚᱢ ᱦᱚᱲ ᱴᱷᱮᱱ ᱟᱭᱟᱜ ᱚᱯᱤᱱᱤᱭᱚᱱ ᱮ ᱫᱚᱦᱚᱭ, ᱪᱮᱫ ᱞᱮᱠᱟ ᱤᱥᱟᱹᱭ ᱦᱚᱲ ᱠᱚ ᱤᱝᱞᱮᱱᱰ ᱨᱮᱱᱟᱝ ᱡᱟᱹᱛ ᱯᱟᱹᱨᱤᱥ ᱦᱟᱛᱟᱣ ᱮ ᱢᱮᱛᱟ ᱠᱚ ᱠᱟᱱᱟ, ᱚᱱᱠᱟ ᱜᱮ ᱛᱮᱦᱮᱧ ᱦᱤᱱᱫᱩ ᱫᱷᱚᱨᱚᱢ ᱨᱮ ᱢᱮᱱᱟᱜ ᱠᱚ ᱦᱚᱲ ᱠᱚ, ᱩᱱᱠᱩ ᱫᱚ ᱪᱮᱫ ᱡᱟᱹᱛ ᱯᱟᱹᱨᱤᱥ ᱮ ᱮᱢᱟ ᱠᱚᱣᱟ, ᱱᱟᱥᱮ ᱵᱟᱲᱟᱭ ᱦᱚᱪᱚ ᱵᱚᱱᱟ, ᱫᱤᱥᱚᱢ ᱦᱚᱲ ᱴᱷᱮᱱ ᱮ ᱞᱟᱹᱭᱟ, ᱟᱭᱟᱜ ᱚᱯᱤᱱᱤᱭᱚᱱ ᱮ ᱞᱟᱹᱭᱟ᱾ ᱪᱮᱫ ᱯᱟᱱᱰᱮ, ᱢᱤᱥᱨᱟ, ᱴᱷᱟᱹᱠᱩᱨ, ᱪᱮᱫ ᱠᱚ ᱡᱟᱹᱛ ᱯᱟᱹᱨᱤᱥ ᱠᱚ ᱮᱢ ᱡᱚᱱᱟᱜᱼᱟ, ᱥᱚᱨᱮᱱ, ᱢᱩᱨᱢᱩ, ᱠᱤᱥᱠᱩ, ᱢᱟᱨᱰᱤ ᱵᱟᱹᱜᱤ ᱠᱟᱛᱮ, ᱡᱟᱦᱟᱸᱭ ᱦᱤᱱᱫᱩ ᱫᱷᱚᱨᱚᱢ ᱠᱚ ᱢᱟᱱᱟᱣ ᱵᱟᱛᱟᱣᱮᱫ ᱠᱟᱱᱟ, ᱫᱮᱣᱟ ᱥᱮᱣᱟᱭᱮᱫ ᱠᱟᱱᱟ, ᱩᱱᱠᱩᱣᱟᱜ ᱡᱟᱹᱛ ᱯᱟᱹᱨᱤᱥ ᱦᱚᱸ ᱱᱟᱥᱮ ᱵᱟᱲᱟᱭ ᱦᱚᱪᱚ ᱵᱚᱱ ᱢᱟᱭ, ᱞᱟᱹᱭ ᱵᱚᱱ ᱢᱟᱭ᱾ ᱟᱨ ᱥᱟᱨᱮᱡ ᱠᱟᱛᱷᱟ ᱟᱨᱦᱚᱸ ᱡᱟᱹᱥᱛᱤ ᱜᱮ ᱨᱚᱲ ᱨᱮᱭᱟᱜ ᱢᱮᱱᱟᱜᱼᱟ, ᱢᱮᱱᱠᱷᱟᱱ ᱱᱤᱭᱟᱹ ᱵᱷᱤᱰᱤᱭᱳ ᱨᱮᱫᱚ ᱤᱱᱠᱟ ᱜᱮ᱾ ᱟᱨ ᱱᱤᱭᱟᱹ ᱵᱷᱤᱰᱤᱭᱳ ᱯᱮ ᱧᱮᱞᱮᱫ ᱠᱟᱱ ᱥᱟᱱᱟᱢ ᱦᱚᱲ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱫᱚᱦᱲᱟ ᱛᱮ ᱡᱚᱦᱟᱨ, ᱟᱨᱦᱚᱸ ᱱᱟᱣᱟ ᱵᱷᱤᱰᱤᱭᱳ ᱧᱮᱞ ᱞᱟᱹᱜᱤᱫ ᱛᱮ ᱥᱟᱵᱥᱠᱨᱟᱭᱤᱵ ᱠᱟᱛᱟᱵᱚᱱ ᱯᱮ᱾ ᱢᱟ ᱥᱟᱱᱟᱢ ᱠᱚ ᱡᱚᱦᱟᱨ ᱜᱮ᱾